ᱥᱟᱱᱟᱢ ᱠᱚ ᱡᱚᱦᱟᱨ᱾ ᱛᱮᱦᱮᱧ ᱟᱯᱮ ᱠᱚ ᱛᱟᱞᱟᱨᱮ ᱡᱟᱦᱟᱸ ᱠᱩᱠᱞᱤ ᱦᱮᱡ ᱟᱠᱟᱱᱟ ᱡᱮ ᱨᱟᱠᱷᱤ ᱯᱟᱨᱟᱵᱽ ᱟᱨ ᱜᱚᱢᱦᱟ ᱯᱟᱨᱟᱵᱽ ᱫᱚ ᱪᱮᱫ ᱠᱟᱱᱟ? ᱜᱚᱢᱦᱟ ᱯᱟᱨᱟᱵᱽ ᱦᱚᱸ ᱥᱟᱱᱛᱟᱲ ᱥᱚᱢᱟᱡᱽ ᱥᱮᱫᱟᱭ ᱠᱷᱚᱱ ᱠᱚ ᱯᱟᱨᱟᱵᱽ ᱟᱹᱜᱩ ᱟᱠᱟᱫᱼᱟ, ᱮᱱᱠᱷᱟᱱ ᱱᱤᱛᱚᱜ ᱪᱚᱞᱛᱤ ᱟᱠᱟᱱᱟ ᱨᱟᱠᱷᱤ ᱯᱟᱨᱟᱵᱽ ᱦᱚᱸ᱾ ᱟᱫᱚ ᱱᱤᱛᱚᱜ ᱡᱟᱦᱟᱸ ᱢᱟᱹᱡᱷᱤ ᱯᱟᱨᱜᱟᱱᱟ ᱵᱮᱵᱚᱥᱛᱷᱟ, ᱡᱟᱦᱟᱸ ᱠᱚ ᱮᱵᱷᱮᱱ ᱟᱠᱟᱱᱟ, ᱵᱮᱨᱮᱫ ᱟᱠᱟᱱᱟ, ᱱᱩᱠᱩ ᱦᱚᱸ ᱥᱟᱶᱛᱟ ᱨᱮᱠᱚ ᱟᱹᱯᱤᱞ ᱟᱠᱟᱫᱼᱟ ᱡᱮ ᱟᱵᱚ ᱫᱚ ᱱᱟᱦᱟᱜ ᱜᱚᱢᱦᱟ ᱯᱟᱨᱟᱵᱽ ᱜᱮᱵᱚ ᱢᱟᱱᱟᱣ ᱢᱟ, ᱨᱟᱠᱷᱤ ᱯᱟᱨᱟᱵᱽ ᱫᱚ ᱵᱟᱝ, ᱪᱮᱫᱟᱜ ᱠᱤ ᱟᱵᱚᱣᱟᱜ ᱫᱚ ᱨᱟᱠᱷᱤ ᱫᱚ ᱵᱟᱝ ᱠᱟᱱᱟ᱾ ᱟᱫᱚ ᱱᱚᱰᱮ ᱟᱯᱮ ᱠᱚᱦᱚᱸ ᱯᱮ ᱠᱩᱠᱞᱤ ᱫᱚᱦᱚ ᱟᱠᱟᱫᱼᱟ, ᱟᱫᱚ ᱡᱟᱦᱟᱸ ᱛᱤᱱᱟᱹᱜ ᱜᱮ ᱱᱟᱦᱟᱜ ᱟᱹᱞᱤᱧ ᱞᱤᱧ ᱯᱟᱸᱡᱟ ᱧᱟᱢ ᱟᱠᱟᱫᱼᱟ, ᱚᱱᱟ ᱜᱮ ᱱᱟᱦᱟᱜ ᱞᱤᱧ ᱞᱟᱹᱭ ᱥᱚᱫᱚᱨᱟ᱾ ᱟᱫᱚ ᱟᱹᱞᱤᱧᱟᱜ ᱠᱟᱛᱷᱟ ᱤᱫᱤ ᱠᱟᱛᱮ ᱫᱚ ᱱᱟᱦᱟᱜ ᱟᱞᱚ ᱵᱚ ᱛᱟᱲᱟᱢ ᱢᱟ᱾ ᱟᱵᱚ ᱦᱚᱸ ᱥᱟᱶᱛᱟ ᱨᱮᱱ ᱠᱟᱱᱟ ᱵᱚ, ᱥᱚᱢᱟᱡᱽ ᱵᱚ ᱯᱟᱸᱡᱟᱭ ᱢᱟ, ᱟᱜᱟᱢ ᱟᱨ ᱱᱟᱜᱟᱢ ᱯᱟᱸᱡᱟᱭ ᱢᱟᱵᱚ᱾ ᱯᱟᱸᱡᱟ ᱠᱟᱛᱮ ᱡᱟᱦᱟᱸ ᱜᱮᱵᱚ ᱧᱟᱢᱟ, ᱚᱱᱛᱮ ᱵᱚ ᱛᱟᱲᱟᱢ ᱢᱟ᱾ ᱥᱚᱢᱟᱡᱽ ᱟᱞᱚ ᱵᱚ ᱟᱫ ᱢᱟ, ᱥᱟᱶᱛᱟ ᱠᱷᱚᱱ ᱵᱟᱦᱮᱨ ᱟᱞᱚ ᱵᱚ ᱟᱫᱚᱜ ᱢᱟ᱾ ᱟᱫᱚ ᱱᱚᱣᱟ ᱞᱤᱧ ᱧᱟᱢ ᱠᱮᱫᱟ ᱡᱮ ᱨᱟᱠᱷᱤ ᱢᱤᱫᱴᱤᱡ ᱨᱟᱠᱪᱷᱟ ᱵᱚᱱᱫᱷᱚᱱ ᱠᱟᱱᱟ, ᱟᱨ ᱜᱚᱢᱦᱟ ᱨᱮ ᱡᱟᱦᱟᱸ ᱠᱟᱲᱚ ᱠᱩᱭᱞᱤ, ᱱᱩᱠᱤᱱ ᱫᱚ ᱡᱟᱦᱟᱸᱭ ᱵᱷᱟᱜᱽᱱᱟᱹ ᱵᱷᱟᱜᱽᱱᱤ ᱠᱤᱱ ᱛᱟᱦᱮᱸ ᱞᱮᱱᱟ, ᱱᱩᱠᱤᱱ ᱢᱟᱢᱚ ᱚᱲᱟᱜ ᱨᱮᱠᱤᱱ ᱛᱟᱦᱮᱸ ᱞᱮᱱᱟ᱾ ᱥᱮᱫᱟᱭ ᱫᱚ ᱟᱹᱰᱤ ᱱᱟᱱᱟ ᱯᱨᱚᱠᱟᱨ ᱵᱮᱢᱟᱨ ᱟᱡᱟᱨ, ᱵᱚᱸᱜᱟ ᱵᱩᱨᱩ ᱮᱢᱟᱱ ᱨᱩᱣᱟᱹ ᱦᱟᱹᱥᱩ, ᱟᱫᱚ ᱟᱭᱳ ᱵᱟᱵᱟ ᱠᱤᱱ ᱱᱚᱥᱴᱚᱭᱮᱱᱟ, ᱮᱱᱠᱷᱟᱱ ᱚᱠᱟ ᱞᱤᱧ ᱪᱟᱞᱟᱜᱼᱟ? ᱵᱟᱝ ᱫᱮᱞᱟᱝ ᱢᱟᱢᱚ ᱚᱲᱟᱜ᱾ ᱢᱟᱢᱚ ᱚᱲᱟᱜ ᱪᱟᱞᱟᱣ ᱮᱱᱟ ᱠᱤᱱ᱾ ᱮᱱᱠᱷᱟᱱ ᱢᱟᱢᱟ ᱟᱭᱳ ᱛᱟᱠᱚ ᱠᱚ ᱛᱟᱦᱮᱸ ᱞᱮᱱᱟ, ᱩᱱᱠᱩ ᱢᱟᱠᱚ ᱦᱟᱨᱟ ᱵᱩᱨᱩ ᱠᱮᱫ ᱠᱚᱣᱟ᱾ ᱩᱱᱠᱩ ᱠᱚ ᱵᱟᱹᱜᱤ ᱛᱟᱞᱟᱭᱮᱱ ᱠᱷᱟᱱ ᱢᱟᱢᱚ ᱢᱟᱢᱤ ᱢᱮᱱᱟᱜ ᱠᱚᱣᱟ᱾ ᱮᱱᱠᱷᱟᱱ ᱟᱹᱵᱤᱱ ᱧᱮᱞ ᱟᱹᱵᱤᱱ ᱡᱟᱦᱟᱸ ᱨᱮᱜᱮ ᱡᱮ ᱢᱟᱢᱚ ᱚᱲᱟᱜ ᱨᱮᱫᱚ ᱱᱟᱜ ᱢᱟᱢᱚ ᱡᱟᱦᱟᱸ ᱛᱤᱱᱟᱹᱜ ᱵᱷᱟᱹᱜᱽᱱᱟᱹ ᱵᱷᱟᱹᱜᱽᱱᱤ ᱫᱩᱞᱟᱹᱲ ᱠᱚᱣᱟᱭ, ᱮᱱᱠᱷᱟᱱ ᱢᱟᱢᱤ ᱫᱚ ᱵᱟᱭ ᱫᱩᱞᱟᱹᱲ ᱠᱚᱣᱟ᱾ ᱪᱮᱫᱟᱜ? ᱢᱟᱢᱤ ᱫᱚ ᱮᱴᱟᱜ ᱚᱲᱟᱜ ᱨᱤᱱᱤᱡ ᱠᱟᱱᱟ᱾ ᱚᱱᱠᱟᱜᱮ ᱚᱲᱟᱜ ᱨᱮᱦᱚᱸ ᱡᱮ ᱢᱟᱱᱮ ᱵᱚᱠᱚ ᱵᱚᱭᱦᱟ ᱨᱤᱱᱤᱡ ᱜᱤᱫᱽᱨᱟᱹ, ᱵᱚᱭᱦᱟ ᱡᱟᱦᱟᱸ ᱞᱮᱠᱟ ᱫᱩᱞᱟᱹᱲ ᱠᱚᱣᱟᱭ, ᱮᱱᱠᱷᱟᱱ ᱠᱟᱹᱠᱤ ᱫᱚ ᱦᱟᱸᱜ ᱩᱱᱟᱹᱜ ᱵᱟᱭ ᱧᱟᱢᱟ᱾ ᱪᱮᱠᱟ? ᱩᱱᱤ ᱫᱚ ᱟᱡᱟᱜ ᱱᱟᱹᱭᱦᱟᱹᱨ ᱯᱟᱥᱴᱟᱭ ᱛᱟᱦᱮᱱᱟ, ᱟᱭᱳᱼᱵᱟᱵᱟ ᱚᱲᱟᱜ ᱯᱟᱥᱴᱟ᱾ ᱚᱱᱟ ᱫᱤᱭᱮ ᱛᱮ ᱢᱟᱢᱚ ᱚᱲᱟᱜ ᱪᱟᱞᱟᱣ ᱮᱱᱠᱷᱟᱱ ᱢᱟᱢᱚ ᱚᱲᱟᱜ ᱨᱮᱦᱚᱸ, ᱮᱱᱠᱷᱟᱱ ᱢᱟᱢᱚ ᱢᱟᱭ ᱫᱩᱞᱟᱹᱲᱮᱫ ᱠᱚᱣᱟ, ᱢᱟᱢᱤ ᱢᱟ ᱵᱟᱝ᱾ ᱮᱱᱠᱷᱟᱱ ᱜᱚᱢᱦᱟ ᱯᱟᱨᱟᱵᱽ ᱥᱮᱴᱮᱨ ᱟᱠᱟᱱᱟ᱾ ᱮᱱᱠᱷᱟᱱ ᱯᱟᱨᱟᱵᱽ ᱥᱮᱴᱮᱨ, ᱯᱟᱨᱟᱵᱽ ᱨᱮ ᱡᱮᱛᱮ ᱠᱚ ᱡᱚᱢ ᱧᱩ, ᱯᱤᱴᱷᱟᱹ ᱞᱟᱴᱷᱟ ᱠᱟᱛᱮ ᱠᱚ ᱡᱚᱢ ᱧᱩᱭᱟ᱾ ᱮᱱᱠᱷᱟᱱ ᱢᱟᱢᱚ ᱢᱟᱭ ᱠᱩᱲᱟᱹᱣ ᱪᱟᱞᱟᱣ ᱟᱠᱟᱱᱟ ᱯᱤᱴᱷᱟᱹ ᱞᱟᱴᱷᱟ, ᱡᱤᱞ ᱦᱟᱹᱠᱩ ᱦᱚᱸ ᱡᱟᱦᱟᱸᱭ ᱠᱚ ᱦᱩᱭᱩᱜ ᱠᱟᱱ ᱠᱷᱟᱱ, ᱚᱱᱟ ᱠᱚᱨᱮ ᱟᱵᱚ ᱥᱮᱫᱟᱭ ᱢᱟ ᱡᱟᱦᱟᱸᱭ ᱠᱚ ᱵᱚ ᱢᱟᱜ ᱠᱮᱫ ᱠᱚᱣᱟ ᱥᱩᱠᱨᱤ ᱨᱮ ᱮᱢᱟᱱ ᱨᱮ, ᱮᱱᱠᱷᱟᱱ ᱡᱩᱲᱩ ᱦᱟᱛᱟᱣ, ᱮᱱᱠᱷᱟᱱ ᱚᱸᱰᱮ ᱵᱚ ᱪᱟᱞᱟᱣ ᱟᱠᱟᱱᱟ᱾ ᱮᱱᱠᱷᱟᱱ ᱤᱱᱟᱹᱜ ᱛᱮ ᱦᱟᱱᱟ ᱱᱚᱣᱟ ᱡᱚᱜᱟᱲᱮᱜᱼᱟᱭ ᱢᱟᱢᱚ᱾ ᱮᱱᱠᱷᱟᱱ ᱢᱟᱢᱤ ᱪᱤᱠᱟ ᱠᱮᱜᱼᱟᱭ, ᱱᱤᱛᱚᱜ ᱢᱟ ᱡᱚᱜᱟᱲ ᱠᱟᱛᱮ ᱱᱚᱣᱟ ᱯᱤᱴᱷᱟᱹ ᱞᱟᱴᱷᱟ ᱠᱷᱟᱱ ᱡᱮᱛᱮ ᱞᱮ ᱡᱚᱢᱟ᱾ ᱟᱨ ᱢᱟᱢᱚ ᱢᱟᱢᱤ ᱨᱮᱱ ᱜᱤᱫᱽᱨᱟᱹ ᱛᱟᱦᱮᱸ ᱞᱮᱱᱟ ᱠᱚ ᱥᱮ ᱵᱟᱠᱚ ᱛᱟᱦᱮᱸ ᱞᱮᱱᱟ, ᱥᱮ ᱠᱚᱢᱚᱜ ᱠᱟᱱ ᱫᱤᱭᱟᱹᱛᱮ ᱩᱱᱤ ᱵᱷᱟᱹᱜᱽᱱᱟᱹ ᱵᱷᱟᱹᱜᱽᱱᱤ ᱵᱷᱮᱡᱟ ᱠᱮᱫ, "ᱫᱩ ᱠᱷᱮᱛ ᱪᱟᱞᱟᱜ ᱵᱤᱱ ᱫᱩ, ᱠᱷᱮᱛ ᱪᱟᱞᱟᱜ ᱵᱤᱱ ᱫᱩ, ᱠᱷᱮᱛ ᱨᱮ ᱠᱟᱹᱡ ᱠᱟᱹᱢᱤ ᱵᱟᱹᱠᱤ ᱠᱟᱱᱟ, ᱚᱱᱟ ᱠᱚ ᱧᱮᱞ ᱵᱟᱲᱟᱭ ᱵᱤᱱ ᱫᱩ᱾" ᱮᱱᱠᱷᱟᱱ ᱜᱤᱫᱽᱨᱟᱹ ᱢᱟ ᱵᱷᱟᱹᱭ ᱪᱤᱠᱟᱹᱭᱟᱢ, ᱴᱩᱣᱟᱹᱨ ᱜᱤᱫᱽᱨᱟᱹ, ᱢᱟᱢᱤ ᱢᱮᱱᱮᱜᱼᱟᱭ, ᱡᱮᱛᱮ ᱦᱚᱲ ᱜᱮ ᱱᱟᱦᱟᱜ ᱢᱟᱢᱚ ᱚᱲᱟᱜ ᱨᱮ ᱛᱟᱦᱮᱸ ᱠᱟᱛᱮ ᱡᱩᱫᱤ ᱠᱚ ᱢᱮᱱᱟ, ᱮᱱᱠᱷᱟᱱ ᱢᱟᱵᱚ ᱪᱟᱞᱟᱜ ᱜᱮᱭᱟ᱾ ᱪᱟᱞᱟᱜ ᱠᱟᱛᱮ ᱠᱤᱱ ᱨᱟᱜᱮᱜᱼᱟ, ᱨᱟᱜᱮᱜᱼᱟ ᱠᱤᱱ᱾ ᱥᱮᱫᱟᱭ ᱦᱚᱸᱠᱚ ᱢᱮᱱᱟ, ᱡᱩᱫᱤ ᱟᱹᱰᱤ ᱥᱚᱠᱛᱚ ᱨᱟᱜᱟᱢ ᱮᱢᱟᱱᱟᱢ, ᱮᱱᱠᱷᱟᱱ ᱫᱮᱵᱽᱜᱩᱱ ᱠᱚᱠᱚ ᱟᱬᱜᱚᱜᱼᱟ᱾ ᱟᱫᱚ ᱚᱱᱠᱟ ᱜᱮ ᱪᱮᱞᱮᱱᱚᱜ ᱠᱚ ᱢᱮᱱᱟ, ᱫᱮᱵᱽᱜᱩᱱ ᱠᱚ ᱟᱬᱜᱚᱭᱮᱱᱟ ᱟᱨ ᱠᱚ ᱢᱮᱱᱟ, "ᱪᱮᱫᱟᱜ ᱩᱱᱟᱹᱜ ᱵᱤᱱ ᱨᱟᱜᱮᱜᱼᱟ?" ᱟᱫᱚ ᱢᱮᱱᱮᱫᱼᱟ, "ᱵᱟᱝᱜᱮ, ᱛᱮᱦᱮᱧ ᱯᱟᱨᱟᱵᱽ ᱞᱮᱠᱟᱱ ᱫᱤᱱ ᱨᱮ ᱢᱟᱢᱩ ᱵᱷᱮᱡᱟ ᱠᱮᱫ ᱞᱤᱧᱟᱭ᱾ ᱟᱫᱚ ᱡᱮᱛᱮ ᱡᱤᱞ ᱦᱟᱹᱠᱩ ᱠᱚ ᱡᱚᱢᱮᱜᱼᱟ, ᱟᱹᱞᱤᱧ ᱢᱟ ᱠᱷᱮᱛ ᱠᱟᱹᱢᱤ, ᱚᱠᱚᱭ ᱦᱚᱸ ᱠᱷᱮᱛ ᱨᱮ ᱵᱟᱹᱱᱩᱜ ᱠᱚᱣᱟ᱾ ᱮᱱᱠᱷᱟᱱ ᱡᱤᱣᱤ ᱢᱟ ᱨᱟᱜᱽ ᱜᱮᱭᱟ, ᱟᱭᱳ ᱵᱟᱵᱟ ᱵᱟᱝ ᱫᱤᱭᱟᱹᱛᱮ ᱛᱮᱦᱮᱧ ᱟᱹᱞᱤᱧ ᱱᱩᱱᱟᱹᱜ ᱦᱟᱨᱠᱮᱛ ᱥᱟᱥᱮᱛ ᱨᱮ ᱢᱮᱱᱟᱜ ᱞᱤᱧᱟ᱾" ᱟᱫᱚ ᱚᱱᱟ ᱢᱮᱱ ᱠᱟᱛᱮ ᱩᱱᱠᱩᱣᱟᱜ ᱦᱚᱸ ᱡᱤᱣᱤ ᱞᱚᱭᱮᱱᱟ, ᱢᱮᱫ ᱫᱟᱜ ᱯᱮᱲᱮ ᱯᱮᱲᱮᱭᱮᱱᱟ ᱟᱨ ᱩᱱᱠᱩ ᱦᱚᱸᱠᱚ ᱢᱮᱱ ᱠᱮᱜᱼᱟ, "ᱫᱮᱞᱟ ᱵᱚ ᱛᱚᱵᱮ ᱤᱫᱤ ᱵᱮᱱᱟᱞᱮ, ᱟᱞᱮ ᱡᱟᱦᱟᱸ ᱥᱮᱫ ᱞᱮ ᱪᱟᱞᱟᱜ ᱠᱟᱱᱟ᱾" ᱟᱫᱚ ᱴᱷᱤᱠ ᱜᱮᱭᱟ ᱢᱮᱱᱮᱫᱼᱟᱭ, ᱤᱫᱤ ᱢᱟ ᱤᱫᱤ, ᱟᱫᱚ ᱟᱥᱤᱨᱵᱟᱫᱽ ᱦᱟᱛᱟᱣ ᱵᱤᱱ ᱟᱨ ᱦᱤᱡᱩᱜ ᱵᱤᱱ᱾ ᱟᱫᱚ ᱩᱱᱠᱤᱱ ᱫᱚ ᱤᱱᱟᱹᱜ ᱛᱮ ᱜᱚᱴᱟ ᱦᱚᱲᱢᱚ ᱵᱤᱧ ᱟᱠᱟᱱᱟ ᱠᱤᱱ, ᱵᱚᱦᱚᱜ ᱠᱷᱟᱹᱞᱤ ᱢᱟᱹᱱᱢᱤᱭᱟᱜ, ᱪᱮᱫᱟᱜ ᱵᱟᱠᱷᱟᱱ ᱨᱚᱲ ᱵᱟᱠᱚ ᱫᱟᱲᱮᱭᱟᱜᱼᱟ ᱵᱤᱧ ᱢᱟ, ᱮᱱᱠᱷᱟᱱ ᱢᱟᱹᱱᱢᱤᱭᱟᱜ᱾ ᱟᱫᱚ ᱟᱹᱭᱩᱵ ᱡᱚᱠᱷᱚᱱ ᱢᱟᱢᱚᱭ ᱦᱮᱡ ᱮᱱᱟ, ᱚᱠᱟᱭᱮᱱᱟ ᱵᱷᱟᱹᱜᱽᱱᱟᱹ ᱵᱷᱟᱹᱜᱽᱱᱤ? ᱮᱱᱠᱷᱟᱱ ᱢᱮᱱᱮᱫᱼᱟ ᱠᱚ, ᱚᱠᱟ ᱥᱮᱫ ᱪᱚᱝ ᱧᱮᱞ ᱠᱤᱱ ᱢᱮ ᱪᱟᱞᱟᱣ ᱟᱠᱟᱱᱟ, ᱜᱚᱴᱟ ᱯᱟᱱᱛᱮᱭᱮᱫ ᱠᱤᱱᱟ, ᱚᱜᱚᱞ ᱵᱚᱜᱚᱞ ᱚᱲᱟᱜ ᱦᱚᱲ ᱠᱚ ᱢᱮᱱᱮᱫᱼᱟ, ᱟᱡ ᱢᱟᱢᱤ ᱮᱜᱮᱨ ᱠᱟᱛᱮ ᱵᱷᱮᱡᱟ ᱟᱠᱟᱫ ᱠᱚ ᱠᱷᱮᱛ, ᱠᱷᱮᱛ ᱠᱤᱱ ᱪᱟᱞᱟᱣ ᱟᱠᱟᱱᱟ, ᱵᱟᱹᱠᱤᱱ ᱨᱩᱣᱟᱹᱲ ᱟᱠᱟᱱᱟ᱾ ᱥᱮᱛᱟᱜ ᱨᱮ, ᱦᱳᱭ, ᱥᱮᱛᱟᱜ ᱨᱮᱜᱮ᱾ ᱟᱫᱚ ᱨᱮᱸᱜᱮᱡ ᱛᱮᱜᱮ ᱢᱮᱱᱟᱜ ᱠᱤᱱᱟ᱾ ᱡᱚᱠᱷᱚᱱ ᱪᱟᱞᱟᱣ ᱮᱱᱟ, ᱪᱟᱞᱟᱣ ᱠᱟᱛᱮ ᱧᱮᱞᱮᱫ ᱠᱤᱱᱟ, ᱦᱚᱲᱢᱚ ᱢᱟ ᱯᱩᱨᱟᱹ ᱵᱤᱧ ᱟᱠᱟᱱᱟ, ᱟᱨ ᱵᱚᱦᱚᱜ ᱛᱮᱫ ᱢᱟᱱᱮ ᱵᱷᱟᱹᱜᱽᱱᱟᱹ ᱟᱨ ᱵᱷᱟᱹᱜᱽᱱᱤᱭᱟᱜ ᱧᱮᱞᱚᱜ ᱠᱟᱱᱟ᱾ ᱮᱱᱠᱷᱟᱱ ᱪᱟᱞᱟᱣ ᱠᱟᱛᱮ ᱠᱚ ᱨᱟᱜᱮᱜᱼᱟ, "ᱢᱟᱥᱮ ᱟᱹᱵᱤᱱ ᱵᱤᱱ ᱦᱮᱡ ᱮᱱᱟ?" ᱟᱫᱚ ᱢᱟᱢᱚ, ᱴᱷᱤᱠ ᱜᱮᱭᱟ, ᱡᱮᱛᱮᱭᱟᱜ ᱵᱤᱱ ᱵᱟᱲᱟᱭ ᱧᱟᱢ ᱠᱮᱜᱼᱟ᱾ ᱟᱫᱚ ᱦᱮᱡ ᱮᱱᱟᱞᱤᱧ, ᱟᱫᱚ ᱱᱚᱜᱼᱚᱭ ᱵᱚᱸᱜᱟ ᱵᱩᱨᱩ ᱫᱮᱵᱽᱜᱩᱱ ᱠᱚᱠᱚ ᱱᱚᱝᱠᱟ ᱠᱚ ᱮᱢᱟᱜ ᱞᱤᱧᱟ ᱟᱨ ᱤᱫᱤᱭᱮᱫ ᱞᱤᱧᱟ ᱠᱚ, ᱟᱫᱚ ᱡᱚᱠᱷᱚᱱ ᱱᱩᱱᱟᱹᱜ ᱵᱤᱱ ᱫᱩᱞᱟᱹᱲ ᱦᱟᱨᱟ ᱟᱠᱟᱫ ᱞᱤᱧᱟ, ᱚᱱᱟ ᱫᱤᱭᱮᱛᱮ ᱟᱥᱤᱨᱵᱟᱫᱽ, ᱛᱷᱩᱢ ᱟᱥᱤᱨᱵᱟᱫᱽ ᱮᱢᱟᱞᱤᱧ ᱵᱤᱱ, ᱟᱫᱚ ᱪᱟᱞᱟᱣ ᱡᱚᱝ ᱟᱹᱞᱤᱧ᱾" ᱮᱱᱠᱷᱟᱱ ᱛᱟᱭᱱᱚᱢ ᱟᱨᱚ ᱚᱲᱟᱜ ᱠᱷᱚᱱ ᱪᱟᱞᱟᱣ ᱮᱱᱟᱭ, ᱟᱨ ᱚᱱᱟ ᱚᱲᱟᱜ ᱪᱟᱞᱟᱣ ᱠᱟᱛᱮ ᱥᱩᱱᱩᱢ ᱥᱤᱸᱫᱩᱨ ᱟᱹᱜᱩ ᱠᱟᱛᱮ, ᱟᱨ ᱛᱟᱭᱱᱚᱢ ᱥᱩᱱᱩᱢ ᱥᱤᱸᱫᱩᱨᱟᱜ ᱠᱚᱣᱟ ᱠᱤᱱ, ᱟᱨ ᱛᱟᱭᱱᱚᱢ ᱪᱟᱞᱟᱣ ᱡᱚᱝ ᱮᱱᱟ ᱠᱤᱱ᱾ ᱡᱟᱦᱟᱸ ᱥᱮᱱ ᱛᱮ ᱠᱟᱲᱚ ᱠᱩᱭᱞᱤ ᱠᱤᱱ ᱪᱟᱞᱟᱣ ᱮᱱᱟ, ᱚᱸᱰᱮ ᱜᱟᱰᱟ ᱵᱮᱱᱟᱣ ᱮᱱᱟ, ᱫᱟᱜ ᱦᱚᱸ ᱵᱟᱭ ᱢᱮᱥᱟ ᱟᱠᱟᱱᱟ᱾ ᱠᱩᱭᱞᱤ ᱢᱟᱱᱮ ᱠᱩᱲᱤ ᱦᱚᱯᱚᱱᱟᱜ ᱟᱞᱟᱜᱽ ᱨᱚᱝ, ᱟᱨ ᱠᱟᱲᱚ ᱢᱟᱱᱮ ᱠᱚᱲᱟ ᱦᱚᱯᱚᱱᱟᱜ ᱟᱞᱟᱜᱽ ᱨᱚᱝ᱾ ᱢᱤᱫ ᱯᱟᱥᱴᱟ ᱫᱚ ᱛᱚᱣᱟ ᱜᱮ, ᱢᱤᱫ ᱯᱟᱥᱴᱟ ᱫᱚ ᱯᱷᱟᱹᱨᱭᱟᱹ ᱜᱮ᱾ ᱱᱮᱛᱟᱨ ᱫᱚ ᱠᱟᱲᱚ ᱠᱩᱭᱞᱤ ᱜᱟᱰᱟ ᱨᱮ ᱢᱤᱫ ᱯᱟᱥᱴᱟ ᱵᱚᱰᱮ ᱜᱮ ᱟᱨ ᱢᱤᱫ ᱯᱟᱥᱴᱟ ᱫᱚ ᱯᱷᱟᱹᱨᱭᱟᱹ ᱜᱮ ᱧᱮᱞᱚᱜᱼᱟ᱾ ᱞᱮᱠᱤᱱ ᱚᱱᱟ ᱫᱚ ᱟᱹᱰᱤ ᱥᱚᱛ ᱡᱩᱜᱽ ᱛᱟᱦᱮᱸ ᱞᱮᱱᱟ, ᱚᱱᱟᱛᱮ ᱛᱚᱣᱟ ᱜᱮ ᱧᱮᱞᱚᱜ ᱠᱟᱱ ᱛᱟᱦᱮᱸ ᱠᱟᱱᱟ᱾ ᱵᱚᱨᱛᱚᱢᱟᱱ ᱫᱚ ᱵᱚᱰᱮ ᱜᱮ᱾ ᱱᱤᱛᱚᱜ ᱦᱚᱸ ᱟᱵᱚ ᱱᱚᱣᱟ ᱠᱚᱞᱦᱟᱱ ᱨᱮ ᱠᱟᱲᱚ ᱠᱩᱭᱞᱤ ᱜᱟᱰᱟ ᱢᱮᱱᱟᱜᱼᱟ᱾ ᱟᱫᱚ ᱧᱮᱞ ᱵᱚ ᱫᱟᱲᱮᱭᱟᱜᱼᱟ, ᱪᱟᱞᱟᱣ ᱵᱚ ᱫᱟᱲᱮᱭᱟᱜᱼᱟ᱾ ᱱᱚᱣᱟ ᱫᱚ ᱥᱮᱫᱟᱭᱟᱜ ᱱᱟᱜᱟᱢ ᱨᱮᱱᱟᱜ ᱠᱟᱹᱦᱱᱤ ᱨᱮ ᱢᱮᱱᱟᱜᱼᱟ, ᱟᱨ ᱚᱱᱟ ᱜᱟᱰᱟ ᱱᱤᱛᱚᱜ ᱦᱚᱸ ᱢᱮᱱᱟᱜᱼᱟ᱾ ᱱᱚᱜᱼᱚ ᱱᱚᱣᱟ ᱤᱫᱤ ᱠᱟᱛᱮᱫ ᱠᱟᱱᱟ ᱵᱚᱭᱦᱟ ᱢᱤᱥᱨᱟᱣᱟᱜ ᱠᱟᱲᱚ ᱠᱩᱭᱞᱤ ᱠᱟᱹᱦᱱᱤ ᱠᱟᱱᱟ᱾ ᱟᱫᱚ ᱜᱚᱢᱦᱟ ᱨᱮᱜᱮ ᱱᱚᱝᱠᱟ ᱦᱩᱭ ᱞᱮᱱᱟ᱾ ᱟᱫᱚ ᱪᱷᱟᱹᱛᱤᱠ ᱢᱟ ᱡᱮᱛᱮ ᱵᱚᱸᱜᱟ ᱨᱮᱜᱮ ᱟᱵᱚᱣᱟᱜ ᱦᱟᱭᱡᱮᱠ ᱮᱜᱼᱟ ᱠᱚ, ᱮᱱᱠᱷᱟᱱ ᱧᱮᱞ ᱠᱮᱜᱼᱟ ᱠᱚ ᱡᱮ ᱵᱷᱟᱭ ᱵᱚᱦᱟᱱ ᱠᱟ ᱠᱟᱲᱚ ᱠᱩᱭᱞᱤ ᱟᱸᱡᱚᱢ ᱠᱮᱜᱼᱟ ᱠᱚ, ᱮᱱᱠᱷᱟᱱ ᱚᱱᱟ ᱫᱤᱭᱮ ᱛᱮᱜᱮ ᱱᱟᱜ ᱨᱟᱹᱠᱷᱤ ᱱᱩᱠᱩ ᱠᱚ ᱟᱹᱜᱩ ᱠᱮᱜᱼᱟ᱾ ᱢᱮᱱᱟ ᱠᱚ 6 ᱢᱟᱹᱦᱱᱟᱹ ᱠᱷᱮᱛ ᱨᱮᱵᱚ ᱢᱟᱱᱮ ᱠᱷᱟᱴᱟᱜᱼᱟ, ᱟᱨ 6 ᱢᱟᱹᱦᱱᱟᱹ ᱫᱚ ᱡᱚᱢ ᱠᱟᱛᱮᱫ ᱟᱵᱚᱣᱟᱜ ᱥᱚᱢᱟᱡᱽ ᱨᱮᱱᱟᱜ ᱡᱟᱦᱟᱸ ᱛᱤᱱᱟᱹᱜ ᱜᱮ ᱫᱚᱝ ᱞᱟᱜᱽᱬᱮ ᱵᱟᱯᱞᱟ ᱵᱷᱟᱸᱰᱟᱱ ᱡᱮᱛᱮᱭᱟᱜ ᱨᱮᱵᱚ ᱪᱟᱞᱟᱜᱼᱟ᱾ ᱮᱱᱠᱷᱟᱱ ᱡᱟᱦᱟᱸ 6 ᱢᱟᱹᱦᱱᱟᱹ ᱡᱟᱦᱟᱸ ᱛᱤᱱᱟᱹᱜ ᱜᱮ ᱛᱟᱦᱮᱸ ᱞᱮᱱᱟ ᱚᱲᱟᱜ ᱨᱮ, ᱡᱮᱛᱮ ᱠᱷᱮᱛ ᱨᱮᱵᱚ ᱞᱟᱜᱟᱣ ᱟᱠᱟᱫᱼᱟ, ᱚᱱᱟ ᱫᱚ ᱟᱵᱚ ᱫᱚ ᱥᱮᱛᱟᱜ ᱟᱹᱭᱩᱵ ᱫᱤᱱᱟᱹᱢ ᱵᱚ ᱪᱟᱞᱟᱜᱼᱟ᱾ ᱫᱟᱜ ᱠᱚ ᱢᱮᱱᱟᱜᱼᱟ ᱥᱮ ᱫᱟᱜ ᱢᱮᱱᱟᱜᱼᱟ ᱥᱮ ᱵᱟᱹᱱᱩᱜᱼᱟ, ᱥᱮ ᱵᱷᱩᱜ ᱮᱱᱟ, ᱮᱢᱟᱱ ᱮᱱᱟ, ᱫᱤᱱᱟᱹᱢ ᱜᱮᱵᱚ ᱪᱟᱞᱟᱜ ᱠᱟᱱᱟ ᱠᱷᱮᱛ ᱵᱟᱹᱫᱽ, ᱦᱚᱨᱚᱭᱮᱫᱼᱟ ᱵᱚ, ᱮᱢᱟᱱ ᱮᱵᱚ, ᱱᱚᱝᱠᱟ ᱠᱟᱛᱮ ᱵᱚ ᱨᱟᱠᱟᱵᱟ᱾ ᱟᱨ ᱱᱚᱣᱟ ᱪᱟᱸᱫᱚ ᱫᱚ ᱱᱟᱦᱟᱜ ᱟᱹᱰᱤ ᱜᱮ, ᱟᱹᱰᱤ ᱨᱮᱸᱜᱮᱡ ᱪᱟᱸᱫᱚ ᱤᱫᱤ ᱠᱟᱛᱮᱫ ᱟᱵᱚ ᱫᱚ ᱱᱟᱦᱟᱜ, ᱢᱟᱱᱮ, ᱱᱚᱣᱟ ᱵᱚᱸᱜᱟ, ᱡᱟᱦᱟᱸ ᱱᱚᱣᱟ ᱪᱟᱸᱫᱚ ᱵᱚ ᱵᱚᱸᱜᱟᱜ ᱠᱟᱱᱟ, ᱱᱚᱣᱟ ᱜᱚᱢᱦᱟ, ᱮᱱᱠᱷᱟᱱ ᱱᱚᱣᱟ ᱫᱚ ᱱᱟᱦᱟᱜ ᱮᱠᱪᱩᱭᱮᱞᱤ ᱫᱚ ᱱᱟᱦᱟᱜ ᱜᱚᱸᱜᱷᱟ ᱯᱟᱨᱟᱵᱽ᱾ ᱜᱚᱸᱜᱷᱟ ᱛᱮᱵᱚ ᱯᱟᱨᱟᱵᱚᱜ ᱛᱮᱫᱚ ᱜᱚᱸᱜᱷᱟ᱾ ᱟᱫᱚ ᱜᱚᱸᱜᱷᱟ ᱜᱚᱸᱜᱷᱟ ᱠᱟᱛᱮ ᱜᱮ ᱱᱟᱦᱟᱜ ᱜᱚᱢᱦᱟ ᱵᱚ ᱧᱩᱛᱩᱢ ᱟᱠᱟᱫᱼᱟ᱾ ᱵᱟᱠᱷᱟᱱ ᱱᱚᱣᱟ ᱫᱚ ᱱᱟᱦᱟᱜ ᱜᱚᱸᱜᱷᱟ ᱯᱤᱴᱷᱟᱹ ᱟᱨ ᱟᱵᱚᱣᱟᱜ ᱦᱟᱺᱰᱤ ᱡᱟᱦᱟᱸ ᱢᱮᱱᱟᱜᱼᱟ ᱱᱟᱦᱟᱜ, ᱚᱱᱟ ᱦᱟᱺᱰᱤ ᱱᱚᱣᱟ ᱵᱚ ᱪᱚᱰᱚᱨᱟ᱾ ᱚᱱᱟᱛᱮ ᱫᱤᱥᱚᱢ ᱦᱚᱲ ᱴᱷᱮᱱ ᱞᱤᱧ ᱟᱨᱫᱟᱥᱚᱜᱼᱟ ᱡᱮ ᱱᱚᱣᱟ ᱪᱟᱸᱫᱚ ᱨᱮᱫᱚ ᱱᱟᱦᱟᱜ ᱡᱟᱦᱟᱸ ᱠᱟᱛᱮᱫ ᱜᱮ ᱜᱚᱸᱜᱷᱟ ᱵᱚ ᱧᱟᱢ ᱠᱚᱢᱟ ᱟᱨ ᱦᱩᱰᱤᱧ ᱦᱩᱰᱤᱧ ᱨᱮᱦᱚᱸ ᱢᱤᱫᱴᱤᱡ ᱨᱮᱦᱚᱸ ᱵᱚ ᱯᱤᱴᱷᱟᱹᱭ ᱢᱟ ᱟᱨ ᱚᱱᱟ ᱯᱤᱴᱷᱟᱹ ᱞᱟᱴᱷᱟ ᱠᱟᱛᱮᱫ ᱟᱵᱚ ᱦᱟᱯᱲᱟᱢ ᱠᱚᱵᱚ ᱪᱚᱰᱚᱨ ᱠᱟᱛᱮᱫ ᱟᱵᱚ ᱦᱚᱸ ᱡᱚᱢ ᱧᱩ ᱠᱟᱛᱮᱫ ᱵᱚ ᱯᱟᱨᱟᱵᱽ᱾ ᱟᱵᱚ ᱥᱟᱱᱛᱟᱲ ᱥᱚᱢᱟᱡᱽ ᱱᱚᱣᱟ ᱵᱷᱟᱫᱚᱨ ᱵᱚᱸᱜᱟ ᱜᱚᱢᱦᱟ ᱯᱟᱨᱟᱵᱽ ᱤᱫᱤ ᱠᱟᱛᱮᱫ ᱵᱚ ᱢᱟᱱᱟᱣᱟ᱾ ᱟᱫᱚ ᱜᱚᱢᱦᱟ ᱯᱟᱨᱟᱵᱽ ᱫᱚ ᱟᱹᱰᱤ ᱱᱤᱫᱷᱟᱹᱱ, ᱟᱹᱰᱤ ᱨᱮᱸᱜᱮᱡ ᱟᱱ ᱯᱚᱨᱚᱵᱽ ᱠᱟᱱᱟ᱾ ᱚᱠᱟ ᱞᱮᱠᱟ ᱡᱟᱦᱟᱸ ᱛᱤᱱᱟᱹᱜ ᱜᱮ ᱪᱟᱥᱵᱟᱥ ᱟᱵᱚᱣᱟᱜ ᱵᱟᱸᱫᱤ ᱮᱢᱟᱱ ᱛᱟᱦᱮᱱᱟ, ᱵᱚᱜᱚᱡ ᱠᱟᱛᱮᱫ ᱦᱩᱲᱩ ᱠᱷᱮᱛ ᱨᱮᱵᱚ ᱮᱢ ᱠᱟᱜᱼᱟ, ᱟᱨ ᱡᱟᱦᱟᱸ ᱛᱤᱱᱟᱹᱜ ᱜᱮ ᱠᱷᱚᱨᱪᱚ ᱡᱚᱛᱚ ᱮᱠᱫᱚᱢ ᱠᱷᱮᱛ ᱨᱮᱵᱚ ᱞᱟᱜᱟᱣ ᱠᱟᱜᱼᱟ᱾ ᱟᱫᱚ ᱱᱚᱣᱟ ᱱᱤᱫᱷᱟᱹᱱ ᱨᱮ ᱡᱤᱞ ᱦᱟᱹᱠᱩ ᱪᱤᱠᱟᱢ ᱯᱟᱨᱟᱵᱚᱜᱼᱟ? ᱟᱫᱚ ᱥᱮᱫᱟᱭ ᱡᱩᱜᱽ ᱨᱮᱫᱚ ᱱᱟᱦᱟᱜ ᱨᱟᱥᱟᱭᱱᱤᱠ ᱵᱟᱵᱚ ᱮᱢᱟᱜ ᱠᱟᱱ ᱛᱟᱦᱮᱸ ᱠᱟᱱᱟ, ᱤᱭᱩᱨᱤᱭᱟ ᱥᱮ DAP, ᱱᱚᱣᱟ ᱠᱚ ᱵᱟᱵᱚ ᱮᱢᱟᱜ ᱠᱟᱱ ᱛᱟᱦᱮᱸ ᱠᱟᱱᱟ, ᱨᱟᱥᱟᱭᱱᱤᱠ ᱠᱷᱟᱫᱽ᱾ ᱚᱱᱟ ᱤᱫᱤ ᱠᱟᱛᱮᱫ ᱥᱮᱫᱟᱭ ᱫᱚ ᱜᱩᱨᱤᱡ ᱮᱢᱟᱱ ᱠᱚ ᱟᱛᱮᱫ ᱵᱚ ᱪᱟᱥᱮᱫ ᱛᱟᱦᱮᱸ ᱠᱟᱱᱟ᱾ ᱮᱱᱠᱷᱟᱱ ᱚᱱᱟ ᱫᱤᱭᱮ ᱛᱮ ᱟᱹᱰᱤ ᱥᱚᱠᱛᱚ ᱜᱚᱸᱜᱷᱟ ᱨᱮ, ᱨᱚᱠᱚᱡ ᱨᱮ, ᱮᱢᱟᱱ ᱨᱮ᱾ ᱟᱫᱚ ᱱᱩᱠᱩ ᱱᱚᱜᱼᱚᱭ ᱵᱟᱨ ᱯᱮ ᱵᱚᱸᱜᱟ ᱠᱷᱚᱱ ᱵᱚ ᱦᱟᱹᱨ ᱟᱠᱟᱫ ᱠᱚᱣᱟ, ᱦᱟᱞᱟᱝ ᱟᱠᱟᱫ ᱠᱚᱣᱟ, ᱴᱩᱠᱩᱡ ᱯᱮᱨᱮᱡ ᱟᱠᱟᱱᱟ ᱠᱚ, ᱴᱷᱤᱞᱤ ᱯᱮᱨᱮᱡ ᱟᱠᱟᱱᱟ ᱠᱚ᱾ ᱟᱫᱚ ᱩᱱᱠᱩ ᱜᱮ ᱱᱟᱦᱟᱜ ᱜᱚᱢᱦᱟ ᱨᱮᱫᱚ ᱱᱟᱦᱟᱜ ᱜᱚᱸᱜᱷᱟ ᱯᱤᱴᱷᱟᱹ᱾ ᱱᱚᱣᱟ ᱫᱚ ᱜᱚᱸᱜᱷᱟ ᱯᱟᱨᱟᱵᱽ ᱦᱚᱸᱠᱚ ᱢᱮᱱᱟ, ᱜᱚᱢᱦᱟ ᱯᱟᱨᱟᱵᱽ ᱦᱚᱸᱠᱚ ᱢᱮᱱᱟ᱾ ᱟᱫᱚ ᱜᱚᱸᱜᱷᱟ ᱯᱤᱴᱷᱟᱹ ᱟᱨ ᱡᱟᱦᱟᱸ ᱜᱮ ᱱᱟᱦᱟᱜ ᱦᱟᱺᱰᱤ ᱠᱚᱵᱚ ᱤᱥᱤᱱ ᱠᱟᱜᱼᱟ, ᱱᱚᱣᱟ ᱠᱚ ᱦᱟᱯᱲᱟᱢ ᱠᱚ ᱪᱚᱰᱚᱨ ᱠᱟᱛᱮᱫ ᱟᱨ ᱱᱚᱣᱟ ᱯᱤᱴᱷᱟᱹ ᱠᱚ ᱮᱢ ᱠᱟᱛᱮᱫ ᱟᱨ ᱵᱚᱸᱜᱟ ᱫᱮᱵᱟ ᱥᱮᱵᱟ ᱠᱚᱣᱟ ᱵᱚ᱾ ᱟᱨ ᱟᱵᱚ ᱱᱚᱣᱟ ᱯᱟᱨᱟᱵᱽ ᱨᱮᱵᱚ ᱡᱚᱢ ᱧᱩ ᱯᱟᱨᱟᱵᱚᱜᱼᱟ᱾ ᱱᱚᱣᱟ ᱫᱚ ᱱᱟᱦᱟᱜ ᱱᱤᱫᱷᱟᱹᱱ ᱯᱟᱨᱟᱵᱽ ᱠᱟᱱᱟ, ᱚᱱᱟ ᱤᱫᱤ ᱠᱟᱛᱮᱫ᱾ ᱟᱫᱚ ᱜᱚᱢᱦᱟ ᱯᱟᱨᱟᱵᱽ ᱫᱚ ᱱᱟᱦᱟᱜ ᱥᱟᱱᱛᱟᱲ ᱠᱚᱣᱟᱜ ᱯᱟᱨᱟᱵᱽ ᱠᱟᱱᱟ᱾ ᱟᱹᱰᱤ ᱡᱟᱭᱜᱟ ᱨᱮ ᱦᱤᱯᱤᱲᱤᱧ ᱦᱤᱯᱤᱲᱤᱧ ᱠᱟᱛᱮᱫ ᱱᱟᱦᱟᱜ ᱜᱚᱢᱦᱟ ᱯᱟᱨᱟᱵᱽ ᱵᱟᱵᱚ ᱵᱟᱲᱟᱭᱟ᱾ ᱟᱹᱰᱤ ᱡᱟᱭᱜᱟ ᱨᱮᱫᱚ ᱵᱟᱲᱟᱭᱟᱵᱚ, ᱪᱟᱞᱟᱜ ᱠᱟᱱ ᱜᱮᱭᱟ᱾ ᱟᱫᱚ ᱱᱚᱜᱼᱚ ᱱᱟ ᱠᱟᱱᱟ ᱱᱟᱦᱟᱜ ᱜᱚᱢᱦᱟ ᱯᱟᱨᱟᱵᱽ ᱟᱨ ᱨᱟᱠᱷᱤ ᱯᱟᱨᱟᱵᱽ ᱨᱮ ᱚᱱᱛᱚᱨ᱾ ᱛᱮᱦᱮᱧ ᱨᱟᱠᱷᱤ ᱥᱮᱫ ᱫᱚ ᱟᱞᱚᱵᱚ ᱯᱟᱸᱡᱟᱭ ᱢᱟ, ᱟᱵᱚ ᱫᱚ ᱱᱟᱦᱟᱜ ᱟᱵᱚᱣᱟᱜ ᱜᱚᱢᱦᱟ ᱯᱟᱨᱟᱵᱽ ᱥᱮᱫ ᱵᱚ ᱯᱟᱸᱡᱟᱭ ᱢᱟ᱾ ᱠᱟᱲᱚ ᱠᱩᱭᱞᱤᱭᱟᱜ ᱡᱟᱦᱟᱸ ᱫᱩᱠ ᱦᱩᱭ ᱟᱠᱟᱱᱟ, ᱡᱟᱦᱟᱸ ᱫᱤᱠᱠᱚᱛ ᱦᱩᱭ ᱞᱮᱱᱟ, ᱚᱱᱠᱟ ᱫᱚᱦᱲᱟ ᱟᱞᱚ ᱦᱩᱭᱩᱜ ᱢᱟ᱾ ᱢᱟᱢᱤ ᱠᱚᱴᱷᱮᱱ ᱟᱨᱫᱟᱥ, ᱠᱟᱠᱤ ᱠᱚᱴᱷᱮᱱ ᱟᱨᱫᱟᱥ, ᱡᱟᱦᱟᱸ ᱛᱤᱱᱟᱹᱜ ᱜᱮ ᱴᱩᱣᱟᱹᱨ ᱜᱤᱫᱽᱨᱟᱹ ᱵᱚ ᱫᱚᱦᱚ ᱟᱠᱟᱫ ᱠᱚᱣᱟ, ᱮᱱᱠᱷᱟᱱ ᱜᱚᱢᱦᱟ ᱨᱮᱫᱚ ᱠᱷᱮᱛ ᱵᱟᱹᱫᱽ ᱵᱟᱝ ᱵᱷᱮᱡᱟ ᱫᱚᱨᱠᱟᱨ, ᱮᱱᱠᱷᱟᱱ ᱟᱞᱚ ᱵᱚ ᱵᱷᱮᱡᱟ ᱠᱚᱢᱟ᱾